ᱯᱷᱮᱰᱚᱜ ᱢᱮ, ᱯᱮᱲᱟ ᱦᱚᱲ᱾ लड़की को आगे में नहीं बैठाना है, औरत को। ᱟᱢ ᱡᱟᱶᱟᱭ ᱪᱟ ᱱᱚᱝᱠᱟ ᱧᱮᱞᱮᱢ ᱠᱷᱟᱱ ᱩᱱᱤ ᱪᱮᱫ ᱮ ᱢᱮᱛᱟᱢᱟ? ᱚᱱᱟᱛᱮ ᱯᱷᱮᱰᱚᱜ ᱢᱮ᱾ ᱞᱟᱦᱟ ᱥᱤᱴ ᱨᱮᱫᱚ ᱟᱯᱮ ᱦᱚᱸ ᱟᱞᱚ ᱫᱮᱡᱟ, ᱦᱮᱸ? ᱟᱞᱮ ᱫᱚ ᱚᱱᱟᱜᱮ ᱢᱟᱱᱟᱭᱮᱫᱟ, ᱦᱮᱸ? ᱢᱟᱱᱟᱭᱮᱫᱟ᱾ ᱴᱷᱤᱠ ᱜᱮᱭᱟ, ᱫᱟᱨᱟᱭ ᱴᱷᱮᱡ ᱠᱚ ᱟᱞᱚ ᱫᱮᱡᱟ᱾ ᱡᱚᱦᱟᱨ, ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ ᱱᱚᱣᱟ ᱚᱱᱛᱚᱨ ᱟᱹᱨᱥᱤ ᱨᱮ, ᱟᱨ ᱡᱟᱣ ᱞᱮᱠᱟᱜᱮ ᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱛᱮᱦᱮᱧ ᱤᱧ ᱵᱟᱲᱟᱭ ᱦᱚᱪᱚ ᱵᱚᱱᱟ, ᱡᱟᱦᱟᱸ ᱫᱚ ᱜᱚᱜᱚ ᱛᱟᱠᱚ ᱞᱟᱹᱜᱤᱫ ᱥᱟᱵᱫᱷᱟᱱᱤ ᱫᱚᱦᱚᱭ ᱟᱹᱰᱤ ᱡᱟᱹᱨᱩᱲ ᱜᱮᱭᱟ, ᱟᱹᱰᱤ ᱞᱟᱹᱠᱛᱤ ᱜᱮᱭᱟ᱾ ᱡᱟᱦᱟᱸ ᱫᱚ ᱟᱵᱚ ᱦᱟᱹᱴᱤᱭᱟᱹ ᱵᱟᱹᱴᱤᱭᱟᱹ ᱥᱮ ᱮᱢᱟᱱ ᱛᱮᱭᱟᱜ ᱡᱟᱦᱟᱸ ᱡᱟᱭᱜᱟ ᱜᱮ, ᱥᱩᱨ ᱥᱟᱺᱜᱤᱧ ᱥᱮ ᱡᱟᱦᱟᱸ ᱨᱮᱜᱮ ᱵᱚᱱ ᱪᱟᱞᱟᱜ ᱠᱟᱱᱟ, ᱛᱚᱵᱮ ᱠᱷᱟᱱ ᱟᱵᱚ ᱜᱟᱹᱰᱤ ᱨᱮᱵᱚᱱ ᱫᱮᱡᱚᱜ ᱠᱟᱱᱟ᱾ ᱟᱨ ᱜᱟᱹᱰᱤ ᱨᱮ ᱵᱷᱚᱨᱥᱟ ᱜᱮ ᱡᱟᱦᱟᱸ ᱥᱮᱫ ᱵᱚᱱ ᱪᱟᱞᱟᱜ ᱠᱟᱱᱟ, ᱵᱤᱱᱟᱹ ᱜᱟᱹᱰᱤ ᱨᱮ ᱫᱮᱡ ᱛᱮ, ᱪᱟᱦᱮ ᱥᱩᱨᱮᱢ ᱪᱟᱞᱟᱜ, ᱪᱟᱦᱮ ᱥᱟᱺᱜᱤᱧᱮᱢ ᱪᱟᱞᱟᱜ, ᱪᱟᱦᱮ ᱦᱟᱹᱴᱤᱭᱟᱹᱢ ᱪᱟᱞᱟᱜ, ᱥᱮ ᱡᱟᱦᱟᱸ ᱡᱟᱭᱜᱟ ᱨᱮᱜᱮᱢ ᱪᱟᱞᱟᱜ, ᱢᱮᱱᱠᱷᱟᱱ ᱮᱱᱦᱚᱸ ᱜᱟᱹᱰᱤ ᱨᱮᱭᱟᱜ ᱟᱹᱰᱤ ᱡᱟᱹᱨᱩᱲ ᱯᱟᱲᱟᱣ ᱟᱵᱚᱱ ᱠᱟᱱᱟ ᱟᱨ ᱜᱟᱹᱰᱤ ᱨᱮ ᱫᱮᱡ ᱠᱟᱛᱮ ᱜᱮᱵᱚᱱ ᱪᱟᱞᱟᱜ ᱠᱟᱱᱟ᱾ ᱟᱫᱚ ᱱᱚᱝᱠᱟᱜ ᱠᱟᱱᱟ ᱡᱮ ᱚᱠᱟ ᱫᱚ ᱜᱟᱹᱰᱤ ᱨᱮ ᱟᱵᱚ ᱵᱚᱱ ᱫᱮᱡᱚᱜ ᱠᱟᱱᱟ, ᱟᱫᱚ ᱜᱚᱜᱚ ᱛᱟᱠᱚ ᱞᱟᱹᱜᱤᱫ ᱜᱟᱹᱰᱤ ᱨᱮ ᱫᱮᱡᱚᱜ ᱞᱟᱹᱜᱤᱫ ᱱᱚᱣᱟ ᱥᱟᱵᱫᱷᱟᱱᱤ ᱫᱚᱦᱚᱭ ᱟᱹᱰᱤ ᱡᱟᱹᱨᱩᱲ ᱜᱮᱭᱟ᱾ ᱡᱟᱦᱟᱸ ᱫᱚ ᱠᱚ ᱢᱮᱱᱫᱟ ᱡᱮ ᱚᱠᱟ ᱫᱚ ᱜᱟᱹᱰᱤ ᱪᱟᱹᱞᱩᱭ, ᱚᱠᱟ ᱜᱟᱹᱰᱤ ᱪᱟᱹᱞᱩᱭᱮᱫᱟ, ᱟᱫᱚ ᱩᱱᱤ ᱜᱟᱹᱰᱤ ᱪᱟᱹᱞᱩᱭ ᱴᱷᱮᱡ ᱫᱮᱡᱚᱜ ᱜᱚᱜᱚ ᱛᱟᱠᱚ ᱞᱟᱹᱜᱤᱫ ᱚᱸᱰᱮ ᱫᱮᱡᱚᱜ ᱫᱚ ᱮᱠᱟᱞ ᱛᱮᱜᱮ ᱢᱟᱱᱟ ᱜᱮᱭᱟ᱾ ᱟᱨ ᱚᱱᱟ ᱰᱨᱟᱭᱵᱷᱟᱨ ᱴᱷᱮᱡ ᱫᱚ ᱟᱞᱚᱵᱚᱱ ᱫᱮᱡᱚᱜ ᱢᱟ, ᱱᱚᱣᱟ ᱠᱟᱛᱷᱟ ᱠᱚ ᱢᱮᱱ ᱦᱚᱪᱚᱭᱮᱫᱟ᱾ ᱛᱚᱵᱮ ᱱᱚᱣᱟ ᱵᱟᱠᱷᱨᱟ ᱛᱮᱜᱮ ᱱᱚᱣᱟ ᱛᱤᱱ ᱠᱷᱚᱡ ᱥᱮ ᱚᱠᱚᱭ ᱢᱮᱱᱫᱟ, ᱟᱨ ᱚᱠᱟ ᱠᱷᱚᱡ ᱮᱦᱚᱵ ᱟᱠᱟᱱᱟ, ᱛᱚᱵᱮ ᱱᱚᱣᱟ ᱜᱮ ᱟᱯᱮ ᱱᱟᱥᱮᱭᱟᱜ ᱵᱷᱤᱰᱤᱭᱳ ᱠᱞᱤᱯ ᱤᱧ ᱧᱮᱞ ᱦᱚᱪᱚ ᱯᱮᱭᱟ᱾ ᱟᱨ ᱚᱱᱟ ᱵᱷᱤᱰᱤᱭᱳ ᱠᱞᱤᱯ ᱧᱮᱞ ᱞᱮᱯᱮ, ᱟᱨ ᱤᱱᱟᱹ ᱵᱟᱫ ᱟᱨᱦᱚᱸ ᱱᱚᱣᱟ ᱵᱟᱠᱷᱨᱟ ᱛᱮ ᱟᱹᱰᱤ ᱵᱤᱥᱛᱟᱨ ᱛᱮ ᱟᱵᱚ ᱵᱚᱱ ᱪᱟᱨᱪᱟᱭᱟ᱾ ᱱᱚᱰᱮ ᱵᱚᱱ ᱧᱮᱞᱮᱫ ᱠᱚ ᱱᱚᱣᱟ ᱪᱟᱴᱠᱟ ᱢᱩᱪᱟᱹᱫ ᱨᱮ ᱱᱩᱠᱩ ᱫᱚ ᱰᱷᱟᱹᱨᱣᱟᱹ ᱵᱟᱜᱟᱣ ᱠᱟᱛᱮ ᱠᱚ ᱛᱤᱸᱜᱩ ᱠᱟᱱᱟ ᱱᱚᱰᱮ, ᱱᱤᱭᱟᱹ ᱢᱮᱱ ᱠᱟᱛᱮ ᱵᱚᱞᱮ ᱞᱟᱦᱟ ᱰᱨᱟᱭᱵᱷᱟᱨ ᱨᱮ ᱱᱚᱰᱮ ᱠᱩᱲᱤ ᱵᱟᱠᱚ ᱫᱩᱲᱩᱵ ᱦᱚᱪᱚ ᱠᱚ ᱠᱟᱱᱟ᱾ ᱟᱨ ᱫᱩᱲᱩᱵᱚᱜ ᱠᱟᱱ ᱠᱷᱟᱱ ᱠᱚ ᱥᱤᱫᱷᱟᱹ ᱜᱟᱹᱰᱤ ᱠᱚ ᱮᱥᱮᱫᱟ, ᱮᱵᱷᱮᱱ ᱠᱷᱟᱱ ᱡᱟᱭᱜᱟ ᱵᱮᱥ ᱨᱮᱱ ᱠᱚᱲᱟ ᱚᱱᱟ ᱜᱟᱹᱰᱤ ᱪᱮᱛᱟᱱ, ᱜᱟᱹᱰᱤ ᱞᱟᱦᱟ ᱨᱮᱜᱮ ᱠᱚ ᱛᱤᱸᱜᱩ ᱠᱟᱱᱟ ᱟᱨ ᱱᱚᱣᱟ ᱜᱟᱹᱰᱤ ᱠᱚ ᱛᱤᱸᱜᱩᱭᱮᱫᱟ ᱟᱨ ᱠᱚ ᱵᱚᱱᱫᱮᱫ ᱠᱚᱣᱟ᱾ ᱯᱷᱮᱰᱚᱜ ᱢᱮ ᱯᱮᱲᱟ ᱦᱚᱲ᱾ हम लोग ये लड़की को आगे में नहीं बैठाना है, औरत को। ᱟᱢ ᱡᱟᱶᱟᱭ ᱪᱟ ᱱᱚᱝᱠᱟ ᱧᱮᱞᱮᱢ ᱠᱷᱟᱱ ᱩᱱᱤ ᱪᱮᱫ ᱮ ᱢᱮᱛᱟᱢᱟ? ᱚᱱᱟᱛᱮ ᱯᱷᱮᱰᱚᱜ ᱢᱮ᱾ ᱱᱚᱜᱼᱚᱭ ᱱᱚᱰᱮ ᱮᱵᱷᱮᱱ ᱠᱟ ᱡᱟᱭᱜᱟ ᱵᱮᱥᱤ ᱨᱮᱱ ᱠᱚᱲᱟ ᱱᱚᱰᱮ ᱪᱟᱴᱠᱟ ᱢᱟᱹᱴᱤ ᱨᱮ ᱱᱚᱰᱮ ᱞᱟᱦᱟ ᱥᱤᱴ ᱠᱷᱚᱡ ᱯᱷᱮᱰ ᱦᱚᱪᱚᱭᱮᱫ ᱠᱚᱣᱟ ᱠᱚ ᱞᱮᱰᱤᱥ᱾ ᱛᱚ ᱱᱚᱜᱼᱚ ᱱᱚᱝᱠᱟ ᱜᱮᱵᱚᱱ ᱠᱩᱨᱩᱢᱩᱴᱩᱭᱟ ᱥᱚᱢᱟᱡᱽ ᱵᱚᱱ ᱵᱟᱧᱪᱟᱣ ᱞᱟᱹᱜᱤᱫ᱾ ᱞᱟᱦᱟ ᱥᱤᱴ ᱨᱮᱫᱚ ᱟᱯᱮ ᱦᱚᱸ ᱟᱞᱚ ᱫᱮᱡᱟ, ᱦᱮᱸ, ᱟᱞᱮ ᱫᱚ ᱚᱱᱟᱜᱮ ᱢᱟᱱᱟᱭᱮᱫᱟ, ᱦᱮᱸ᱾ ᱢᱟᱱᱟᱭᱮᱫᱟ᱾ ᱴᱷᱤᱠ ᱜᱮᱭᱟ, ᱫᱟᱨᱟᱭ ᱴᱷᱮᱡ ᱠᱚ ᱟᱞᱚ ᱫᱮᱡᱟ᱾ ᱦᱮᱸ, ᱟᱨ ᱚᱱᱟ ᱡᱟᱭᱜᱟ ᱡᱩᱢᱤ ᱠᱚ, ᱚᱱᱟ ᱟᱞᱮ ᱢᱟ ᱰᱟᱹᱨᱣᱟᱹ ᱠᱮᱫᱟ ᱱᱚᱣᱟ ᱪᱟᱴᱠᱟ ᱢᱟᱹᱴᱤ ᱨᱮ, ᱟᱫᱚ ᱟᱞᱚ ᱟᱹᱠᱷᱨᱤᱧᱟ, ᱴᱷᱤᱠ ᱜᱮᱭᱟ, ᱦᱳᱭ, ᱚᱱᱟ ᱞᱟᱹᱜᱤᱫ ᱰᱟᱹᱨᱣᱟᱹ ᱠᱮᱫᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱱᱚᱜᱼᱚᱭ ᱯᱮ ᱧᱮᱞ ᱠᱮᱫ ᱵᱷᱤᱰᱤᱭᱳ ᱠᱞᱤᱯ᱾ ᱱᱚᱣᱟ ᱫᱚ ᱠᱟᱱᱟ ᱚᱠᱟ ᱫᱚ ᱞᱤᱴᱷᱤᱯᱟᱲᱟ ᱯᱨᱚᱠᱷᱚᱸᱰ ᱨᱮᱭᱟᱜ ᱪᱟᱴᱠᱟ ᱢᱟᱹᱴᱤᱭᱟᱹ ᱨᱮᱭᱟᱜ ᱱᱚᱣᱟ ᱚᱸᱰᱮᱱ ᱚᱱᱟ ᱪᱟᱴᱠᱟ ᱢᱟᱹᱴᱤᱭᱟᱹ ᱴᱷᱮᱭᱟᱜ ᱚᱱᱟ ᱥᱚᱲᱚᱠ ᱨᱮᱭᱟᱜ ᱱᱚᱣᱟ ᱜᱷᱚᱴᱚᱱᱟ ᱱᱚᱰᱮ ᱯᱮ ᱧᱮᱞ ᱠᱮᱫᱟ, ᱡᱟᱦᱟᱸ ᱫᱚ ᱚᱸᱰᱮ ᱚᱠᱚᱭ ᱢᱤᱫ ᱫᱚᱞ ᱨᱮᱱ ᱠᱚᱲᱟ ᱢᱮᱱᱟᱜ ᱠᱚᱣᱟ ᱟᱨ ᱩᱱᱠᱩᱣᱟᱜ ᱢᱮᱱ ᱠᱟᱱᱟ ᱡᱮ ᱚᱸᱰᱮ ᱜᱟᱹᱰᱤ ᱠᱚ ᱮᱥᱮᱫ ᱮᱫᱟ ᱟᱨ ᱡᱚᱛᱚ ᱜᱟᱹᱰᱤ ᱨᱮᱠᱚ ᱪᱮᱠ ᱮᱫ ᱠᱚᱣᱟ ᱟᱨ ᱪᱮᱠ ᱠᱟᱛᱮ ᱱᱩᱠᱩᱣᱟᱜ ᱢᱮᱱ ᱠᱟᱱᱟ ᱡᱮ ᱚᱠᱚᱭ ᱜᱚᱜᱚ ᱛᱟᱠᱚ ᱚᱠᱟ ᱫᱚ ᱜᱟᱹᱰᱤ ᱪᱟᱹᱞᱩᱭ ᱰᱨᱟᱭᱵᱷᱟᱨᱟᱜ ᱥᱤᱴ ᱨᱮ ᱩᱱᱤ ᱯᱟᱱᱛᱮ ᱨᱮ ᱫᱩᱲᱩᱵ ᱮᱠᱟᱞ ᱛᱮᱜᱮ ᱜᱚᱜᱚ ᱛᱟᱠᱚ ᱢᱟᱱᱟ ᱜᱮᱭᱟ᱾ ᱟᱨ ᱚᱱᱟ ᱤᱭᱟᱹᱛᱮ ᱱᱚᱰᱮ ᱠᱷᱚᱱ ᱚᱪᱚᱜᱚᱜ ᱯᱮ᱾ ᱟᱨ ᱛᱤᱦᱤᱧ ᱠᱷᱚᱱ ᱱᱚᱣᱟ ᱱᱤᱭᱟᱹ ᱦᱚᱸ ᱵᱩᱡᱷᱟᱹᱣ ᱠᱟᱜ ᱯᱮ ᱡᱮ ᱚᱠᱟ ᱫᱚ ᱜᱚᱜᱚ ᱛᱟᱠᱚ ᱩᱱᱠᱩ ᱜᱟᱹᱰᱤ ᱪᱟᱞᱟᱣ ᱠᱚ ᱴᱷᱮᱱ, ᱚᱠᱚᱭ ᱜᱟᱹᱰᱤ ᱪᱟᱞᱟᱣ ᱫᱟ ᱩᱱᱠᱩ ᱴᱷᱮᱱ ᱫᱮᱡᱚᱜ ᱫᱚ ᱮᱠᱟᱞ ᱛᱮᱜᱮ ᱢᱟᱱᱟ ᱜᱮᱭᱟ᱾ ᱟᱨ ᱱᱚᱣᱟ ᱠᱟᱛᱷᱟ ᱛᱤᱦᱤᱧ ᱠᱷᱚᱡ ᱞᱮ ᱤᱭᱟᱹᱣ ᱯᱮ ᱠᱟᱱᱟ ᱟᱨ ᱜᱷᱩᱲᱤᱭᱟᱹ ᱦᱟᱹᱴᱤᱭᱟᱹ ᱠᱷᱚᱡ ᱱᱚᱣᱟ ᱮᱠᱟᱞ ᱛᱮᱜᱮ ᱫᱤᱥᱟᱹ ᱫᱚᱦᱚ ᱠᱟᱜ ᱯᱮ, ᱱᱚᱰᱮ ᱫᱚ ᱮᱠᱟᱞ ᱛᱮᱜᱮ ᱟᱞᱚᱯᱮ ᱫᱮᱡᱚᱜᱼᱟ᱾ ᱛᱚᱵᱮ ᱱᱩᱠᱩ ᱱᱚᱣᱟ ᱠᱟᱛᱷᱟ ᱠᱚ ᱢᱮᱱ ᱦᱚᱪᱚᱭᱮᱫᱟ᱾ ᱛᱚᱵᱮ ᱠᱷᱟᱱ ᱱᱩᱠᱩ ᱫᱚ ᱚᱠᱚᱭ ᱠᱟᱱᱟ ᱠᱚ? ᱱᱩᱠᱩ ᱵᱟᱨᱮᱛᱮ ᱟᱵᱚ ᱛᱷᱚᱲᱟ ᱜᱟᱱ ᱵᱚᱱ ᱵᱟᱲᱟᱭ ᱞᱟᱹᱜᱤᱫ, ᱡᱟᱦᱟᱸ ᱫᱚ ᱱᱩᱠᱩᱣᱟᱜ ᱫᱚᱞ ᱫᱚ ᱠᱟᱱᱟ, ᱱᱚᱣᱟ ᱫᱚ ᱚᱠᱟ ᱫᱚ ᱮᱵᱷᱮᱱ ᱟᱠᱷᱲᱟ ᱡᱟᱜᱽᱣᱟᱨ ᱵᱟᱹᱭᱥᱤ, ᱚᱱᱟ ᱫᱚᱞ ᱨᱮᱱ ᱱᱩᱠᱩ ᱠᱚᱲᱟ ᱠᱟᱱᱟ ᱠᱚ᱾ ᱟᱨ ᱱᱩᱠᱩ ᱠᱚᱲᱟ, ᱱᱩᱠᱩ ᱮᱵᱷᱮᱱ ᱟᱠᱷᱲᱟ ᱡᱟᱜᱽᱣᱟᱨ ᱵᱟᱹᱭᱥᱤ, ᱱᱩᱠᱩ ᱫᱚ ᱟᱯᱮ ᱯᱮ ᱧᱮᱞ ᱵᱟᱲᱟ ᱟᱠᱟᱫ ᱠᱚᱜᱮᱭᱟ᱾ ᱱᱩᱠᱩ ᱫᱚ ᱦᱟᱹᱴᱤᱭᱟᱹ ᱦᱟᱹᱴᱤᱭᱟᱹ, ᱯᱨᱚᱛᱮᱠ ᱦᱟᱹᱴᱤᱭᱟᱹ ᱥᱮ ᱟᱹᱰᱤ ᱩᱛᱟᱹᱨ ᱦᱟᱹᱴᱤᱭᱟᱹ ᱨᱮ ᱱᱩᱠᱩ ᱠᱚ ᱯᱨᱚᱪᱟᱨ ᱮᱫᱟ ᱡᱮ ᱰᱷᱟᱹᱨᱣᱟᱹᱜ ᱠᱟᱛᱮ ᱱᱩᱠᱩ ᱠᱚ ᱯᱨᱚᱪᱟᱨ ᱮᱫᱟ ᱥᱮ ᱴᱟᱢᱟᱠ ᱨᱩ ᱠᱟᱛᱮ ᱦᱚᱸᱠᱚ ᱯᱨᱚᱪᱟᱨ ᱮᱫᱟ ᱡᱮ ᱡᱟᱜᱟ ᱡᱩᱢᱤ ᱵᱟᱵᱚᱱ ᱟᱹᱠᱷᱨᱤᱧ ᱟᱨ ᱚᱠᱟ ᱫᱚ ᱧᱤᱫᱟᱹ ᱢᱮᱞᱟ ᱱᱚᱣᱟ ᱵᱚᱱ ᱵᱚᱱᱫᱽ, ᱚᱠᱟ ᱫᱚ ᱮᱵᱷᱮᱱ ᱟᱠᱷᱲᱟ ᱡᱟᱜᱽᱣᱟᱨ ᱵᱟᱹᱭᱥᱤ ᱱᱚᱣᱟ ᱫᱚᱞ ᱨᱮᱱ ᱠᱚᱲᱟ ᱱᱚᱣᱟ ᱠᱚᱠᱚ ᱠᱟᱹᱢᱤᱭᱮᱫᱟ᱾ ᱟᱹᱰᱤ ᱩᱛᱟᱹᱨ ᱦᱟᱹᱴᱭᱟᱹ ᱨᱮ ᱱᱚᱣᱟ ᱠᱟᱛᱷᱟ ᱠᱚ ᱯᱨᱚᱪᱟᱨ ᱮᱫᱟ᱾ ᱦᱚᱲ ᱠᱚ ᱞᱟᱹᱭ ᱟᱠᱚ ᱠᱟᱱᱟ ᱡᱮ ᱡᱟᱭᱜᱟ ᱡᱩᱢᱤ ᱡᱮᱢᱚᱱ ᱵᱟᱵᱚᱱ ᱟᱹᱠᱷᱨᱤᱧ ᱟᱨ ᱧᱤᱫᱟᱹ ᱵᱮᱞᱟ ᱵᱚᱱ ᱵᱚᱱᱫᱽ᱾ ᱟᱨ ᱚᱠᱚᱭ ᱫᱚ ᱯᱚᱨ ᱡᱟᱹᱛ, ᱮᱴᱟᱜ ᱡᱟᱹᱛ ᱨᱮ ᱵᱚᱞᱮ ᱟᱵᱚ ᱟᱹᱫᱤᱵᱟᱹᱥᱤ ᱠᱩᱲᱤ ᱠᱚ ᱡᱮᱢᱚᱱ ᱟᱞᱚ ᱠᱚ ᱡᱟᱶᱟᱭᱚᱜ ᱢᱟ, ᱱᱚᱣᱟ ᱠᱟᱛᱷᱟ ᱩᱱᱠᱩ ᱠᱚ ᱞᱟᱹᱭᱫᱟ ᱟᱨ ᱱᱚᱣᱟ ᱠᱚ ᱯᱨᱚᱪᱟᱨ ᱯᱨᱚᱥᱟᱨ ᱮᱫᱟ᱾ ᱛᱚᱵᱮ ᱚᱱᱟ ᱢᱟᱫᱽᱫᱷᱚᱢ ᱛᱮᱜᱮ ᱛᱮᱦᱮᱧ ᱫᱚ ᱱᱚᱣᱟ ᱱᱩᱠᱩ ᱱᱟᱣᱟ ᱫᱚᱢ ᱱᱚᱣᱟ ᱠᱟᱹᱢᱤ ᱦᱚᱨᱟ ᱠᱚ ᱮᱦᱚᱵ ᱟᱠᱟᱫᱟ, ᱡᱟᱦᱟᱸ ᱫᱚ ᱚᱠᱚᱭ ᱫᱚ ᱜᱚᱜᱚ ᱛᱟᱠᱚ ᱵᱚᱞᱮ ᱚᱠᱟ ᱫᱚ ᱜᱟᱹᱰᱤ ᱨᱮ ᱰᱨᱟᱭᱵᱷᱟᱨᱟᱜ ᱯᱟᱱᱛᱮ ᱨᱮ ᱩᱱᱠᱩ ᱫᱩᱲᱩᱵᱚᱜ ᱫᱚᱠᱚ ᱮᱠᱟᱞ ᱛᱮᱠᱚ ᱢᱟᱱᱟᱭᱮᱫ ᱠᱚᱣᱟ, ᱡᱮ ᱚᱱᱠᱟ ᱠᱚ ᱞᱟᱹᱭ ᱵᱩᱡᱷᱟᱹᱣ ᱟᱠᱚ ᱠᱟᱱᱟ, ᱱᱚᱣᱟ ᱛᱮᱦᱮᱧ ᱠᱷᱚᱱ ᱱᱚᱣᱟ ᱰᱨᱟᱭᱵᱷᱟᱨᱟᱜ ᱯᱟᱱᱛᱮ ᱨᱮ ᱛᱮᱦᱮᱧ ᱠᱷᱚᱱ ᱫᱚ ᱱᱚᱣᱟ ᱥᱤᱴ ᱨᱮ ᱟᱞᱚᱯᱮ ᱫᱮᱡᱚᱜᱼᱟ᱾ ᱛᱚᱵᱮ ᱱᱚᱣᱟ ᱫᱚ ᱱᱤᱝᱠᱟᱜ ᱠᱟᱱᱟ, ᱩᱱᱠᱩᱣᱟᱜ ᱚᱠᱟ ᱴᱟᱨᱜᱮᱴ ᱠᱟᱱᱟ, ᱚᱠᱟ ᱢᱮᱱ ᱡᱚᱝ ᱠᱟᱱᱟ, ᱩᱱᱠᱩ ᱠᱚ ᱚᱠᱟ ᱠᱚ ᱢᱮᱱ ᱟᱠᱟᱜᱼᱟ ᱡᱮ ᱚᱠᱟ ᱫᱚ ᱡᱟᱜᱟ ᱡᱩᱢᱤ ᱵᱟᱵᱚᱱ ᱟᱹᱠᱷᱨᱤᱧᱟ ᱟᱨ ᱧᱤᱫᱟᱹ ᱢᱮᱞᱟ ᱵᱚᱱ ᱵᱚᱱᱫᱟ, ᱟᱨ ᱥᱟᱶᱛᱮ ᱮᱴᱟᱜ ᱡᱟᱹᱛ ᱴᱷᱮᱱ ᱠᱩᱲᱤ ᱠᱚ ᱵᱟᱠᱚ ᱡᱟᱶᱟᱭᱚᱜ ᱢᱟ, ᱵᱟᱵᱚᱱ ᱡᱟᱶᱟᱭ ᱦᱚᱪᱚ ᱟᱠᱚᱣᱟ, ᱱᱩᱠᱩᱣᱟᱜ ᱱᱚᱣᱟ ᱢᱮᱱ ᱠᱟᱱ ᱛᱟᱠᱚᱣᱟ᱾ ᱟᱫᱚ ᱚᱱᱟ ᱢᱮᱱ ᱢᱟᱫᱽᱫᱷᱚᱢ ᱛᱮᱜᱮ ᱱᱤᱛᱚᱜ ᱟᱹᱰᱤ ᱩᱛᱟᱹᱨ ᱚᱱᱠᱟ ᱵᱟᱹᱲᱤᱡᱚᱜ ᱠᱟᱱᱟ, ᱱᱚᱣᱟ ᱠᱚ ᱧᱮᱞ ᱠᱮᱫᱟ, ᱡᱟᱦᱟᱸ ᱫᱚ ᱚᱠᱚᱭ ᱫᱚ ᱠᱷᱟᱥ ᱠᱟᱛᱮ ᱰᱷᱮᱨ ᱠᱟᱭᱛᱮ ᱚᱠᱟ ᱫᱚ ᱜᱟᱹᱰᱤ ᱪᱟᱞᱟᱣ ᱠᱚ ᱮᱠᱮᱱ ᱪᱷᱟᱹᱛᱤᱠ ᱜᱮᱠᱚ ᱛᱟᱦᱮᱱ ᱠᱟᱱᱟ᱾ ᱟᱫᱚ ᱪᱷᱟᱹᱛᱤᱠ ᱠᱚ ᱛᱟᱦᱮᱱ ᱠᱟᱱᱟ ᱟᱨ ᱩᱱᱠᱩᱣᱟᱜ ᱱᱚᱡᱚᱨ ᱫᱚ ᱦᱟᱢᱮᱥᱟ ᱟᱵᱚ ᱟᱹᱫᱤᱵᱟᱹᱥᱤ ᱜᱚᱜᱚ ᱦᱚᱲᱟᱜ ᱪᱮᱛᱟᱱ ᱨᱮ ᱛᱷᱚᱲᱟ ᱵᱟᱹᱲᱤᱡ ᱜᱮ ᱱᱚᱡᱚᱨ ᱛᱟᱦᱮᱱ ᱠᱟᱱ ᱛᱟᱠᱚᱣᱟ ᱟᱨ ᱩᱱᱠᱩ ᱦᱟᱢᱮᱥᱟ ᱠᱚ ᱴᱟᱨᱜᱮᱴᱮᱫ ᱠᱚᱣᱟ᱾ ᱟᱨ ᱚᱱᱟ ᱦᱤᱥᱟᱹᱵ ᱛᱮ ᱟᱫᱷᱟᱱ ᱟᱫᱷᱟᱱ ᱠᱚ ᱰᱨᱟᱭᱵᱷᱟᱨ ᱱᱚᱣᱟ ᱦᱚᱸ ᱵᱟᱹᱲᱤᱡ ᱩᱱᱠᱩ ᱥᱟᱶ ᱛᱮᱠᱚ ᱠᱟᱹᱢᱤ ᱪᱩᱠᱟᱹᱣ ᱠᱟᱫᱟ᱾ ᱟᱫᱚ ᱱᱚᱣᱟ ᱠᱚ ᱧᱮᱞᱛᱮ ᱩᱱᱠᱩ ᱱᱚᱣᱟ ᱠᱚ ᱦᱩᱫᱤᱥ ᱧᱟᱢ ᱠᱮᱫᱟ ᱡᱮ ᱵᱟᱝ, ᱚᱠᱚᱭ ᱱᱤᱛᱚᱜ ᱵᱚᱱ ᱱᱚᱝᱠᱟᱭᱟ ᱡᱮ ᱚᱠᱟ ᱫᱚ ᱩᱱᱠᱩ ᱴᱷᱮᱱ ᱫᱮᱡᱚᱜ ᱜᱮᱵᱚᱱ ᱢᱟᱱᱟ ᱠᱚᱣᱟ, ᱩᱱᱤᱭᱟᱜ ᱜᱟᱹᱰᱤ ᱨᱮ ᱫᱮᱡᱚᱜ ᱢᱮ, ᱢᱮᱱᱠᱷᱟᱱ ᱩᱱᱤᱭᱟᱜ ᱯᱟᱱᱛᱮ ᱨᱮᱫᱚ ᱟᱞᱚᱢ ᱫᱮᱡᱚᱜᱼᱟ᱾ ᱡᱟᱦᱟᱸᱭ ᱵᱟᱵᱟ ᱦᱚᱲ ᱚᱸᱰᱮᱭ ᱫᱮᱡ ᱫᱟᱲᱮᱭᱟᱜᱼᱟ, ᱢᱮᱱᱠᱷᱟᱱ ᱜᱚᱜᱚ ᱦᱚᱲ ᱚᱸᱰᱮ ᱫᱮᱡᱚᱜ ᱫᱚ ᱢᱟᱱᱟ ᱜᱮᱭᱟ᱾ ᱱᱩᱠᱩᱣᱟᱜ ᱢᱮᱱ ᱱᱚᱝᱠᱟ ᱠᱟᱱᱟ᱾ ᱛᱚᱵᱮ ᱠᱷᱟᱱ ᱟᱵᱚ ᱵᱚᱱ ᱢᱮᱱᱟ ᱡᱮ ᱚᱠᱟ ᱫᱚ ᱜᱚᱜᱚ ᱛᱟᱠᱚ ᱚᱸᱰᱮ ᱰᱨᱟᱭᱵᱷᱟᱨ ᱴᱷᱮᱡ ᱠᱚ ᱫᱮᱡᱚᱜ, ᱛᱚᱵᱮ ᱱᱚᱣᱟ ᱢᱟ ᱥᱟᱹᱦᱤ ᱠᱟᱛᱷᱟ ᱠᱟᱱ ᱜᱮᱭᱟ᱾ ᱚᱠᱚᱭ ᱠᱚ ᱪᱷᱟᱹᱛᱤᱠ ᱡᱟᱹᱛ, ᱩᱱᱠᱩ ᱜᱮ ᱰᱷᱮᱨ ᱢᱟ ᱰᱨᱟᱭᱵᱷᱟᱨ ᱠᱚ ᱛᱟᱦᱮᱱ ᱠᱟᱱᱟ, ᱟᱨ ᱩᱱᱠᱩᱣᱟᱜ ᱢᱟᱱᱥᱟ ᱠᱩᱪ ᱡᱚᱛᱚ ᱦᱚᱲᱟᱜ ᱟᱫᱷᱟᱱ ᱠᱚᱫᱚ ᱡᱩᱫᱟᱹ ᱜᱮ ᱛᱟᱦᱮᱱ ᱠᱟᱱ ᱛᱟᱠᱚᱣᱟ᱾ ᱜᱚᱜᱚ ᱦᱚᱲ ᱯᱟᱹᱨᱛᱤ ᱨᱮ ᱛᱷᱚᱲᱟ ᱡᱩᱫᱟᱹ ᱜᱮ ᱛᱟᱦᱮᱱ ᱠᱟᱱ ᱛᱟᱠᱚᱣᱟ᱾ ᱚᱠᱚᱭ ᱫᱚ ᱚᱱᱠᱟᱱ ᱠᱚ ᱢᱮᱱᱟᱜ ᱠᱚᱣᱟ, ᱚᱠᱚᱭ ᱫᱚ ᱢᱚᱡᱽ ᱥᱮ ᱱᱟᱯᱟᱭ ᱱᱟᱯᱟᱭ ᱠᱩᱲᱤ ᱧᱮᱞᱛᱮ ᱩᱱᱤ ᱟᱡ ᱯᱟᱱᱛᱮ ᱨᱮᱭ ᱫᱩᱲᱩᱵᱮᱭᱟ, ᱱᱚᱝᱠᱟ ᱦᱚᱸ ᱩᱱᱠᱩᱣᱟᱜ ᱢᱟᱱᱥᱟ ᱛᱟᱦᱮᱱ ᱠᱟᱱ ᱛᱟᱠᱚᱣᱟ᱾ ᱟᱨ ᱱᱚᱝᱠᱟ ᱞᱮᱠᱟᱛᱮ ᱩᱱᱠᱩ ᱵᱟᱹᱲᱤᱡ ᱠᱟᱹᱢᱤ ᱦᱚᱸᱠᱚ ᱠᱟᱹᱢᱤᱭᱮᱫᱟ᱾ ᱟᱨᱦᱚᱸ ᱢᱤᱫᱴᱮᱱ ᱧᱮᱞ ᱞᱮᱠᱷᱟᱱ, ᱚᱠᱟ ᱫᱚ ᱜᱟᱹᱰᱤ ᱨᱮᱫᱚ ᱟᱹᱰᱤ ᱩᱛᱟᱹᱨ ᱢᱚᱡᱽᱵᱩᱨᱤ ᱦᱚᱸ ᱛᱟᱦᱮᱱ ᱠᱟᱱᱟ᱾ ᱢᱚᱡᱽᱵᱩᱨᱤ ᱞᱮᱠᱟ ᱛᱮᱦᱚᱸ ᱚᱠᱟ ᱫᱚ ᱚᱱᱠᱟᱱᱟᱜ ᱥᱤᱪᱩᱭᱮᱥᱚᱱ ᱦᱤᱡᱩᱜᱼᱟ, ᱚᱠᱟ ᱫᱚ ᱵᱟᱝ ᱫᱮᱡᱚᱜ ᱡᱟᱭᱜᱟ ᱨᱮᱜᱮ ᱫᱮᱡᱚᱜ ᱦᱚᱸ ᱯᱟᱲᱟᱜ ᱠᱟᱱᱟ᱾ ᱛᱚᱵᱮ ᱠᱷᱟᱱ ᱱᱚᱣᱟ ᱨᱮ ᱱᱚᱝᱠᱟᱜ ᱠᱟᱱᱟ ᱡᱮ ᱚᱠᱟ ᱫᱚ ᱱᱚᱝᱠᱟᱱᱟᱜ ᱥᱤᱪᱩᱭᱮᱥᱚᱱ ᱦᱤᱡᱩᱜ ᱠᱟᱱᱟ, ᱚᱠᱟ ᱨᱮᱫᱚ ᱵᱟᱝ ᱫᱮᱡᱚᱜ ᱡᱟᱭᱜᱟ ᱨᱮ ᱥᱮ ᱵᱟᱝ ᱜᱟᱱᱚᱜ ᱚᱱᱠᱟᱱ ᱡᱟᱭᱜᱟ ᱨᱮᱦᱚᱸ ᱫᱮᱡᱚᱜ ᱯᱟᱲᱟᱜ ᱠᱟᱱᱟ ᱥᱮ ᱫᱮᱡᱚᱜ ᱦᱩᱭᱩᱜ ᱠᱟᱱᱟ᱾ ᱚᱠᱚᱭ ᱴᱷᱮᱡ ᱵᱟᱢ ᱫᱩᱲᱩᱵᱼᱟ, ᱩᱱᱤ ᱴᱷᱮᱡ ᱦᱚᱸ ᱚᱠᱟ ᱫᱚ ᱢᱚᱡᱽᱵᱩᱨᱟᱱ ᱫᱩᱲᱩᱵ ᱦᱩᱭᱩᱜ ᱠᱟᱱᱟ᱾ ᱪᱮᱫᱟᱜ ᱡᱮ ᱚᱱᱠᱟᱱᱟᱜ ᱜᱮ ᱥᱤᱪᱩᱭᱮᱥᱚᱱ ᱦᱩᱭᱩᱜ ᱠᱟᱱᱟ᱾ ᱚᱠᱟ ᱫᱚ ᱜᱟᱹᱰᱤ ᱵᱟᱞᱟ ᱴᱷᱮᱱ ᱥᱮ ᱟᱭᱢᱟ ᱜᱟᱹᱰᱤ ᱨᱮ ᱱᱚᱝᱠᱟᱜ ᱠᱟᱱᱟ ᱡᱮ ᱚᱠᱟ ᱫᱚ ᱥᱤᱴ ᱵᱟᱹᱱᱩᱜᱼᱟ ᱥᱮ ᱚᱠᱟ ᱫᱚ ᱵᱟᱨᱭᱟ ᱜᱮ ᱥᱤᱴ ᱢᱮᱱᱟᱜᱼᱟ ᱟᱨ ᱚᱱᱟᱨᱮ ᱯᱩᱱ ᱦᱚᱲ ᱢᱮᱱᱟᱜ ᱠᱚᱣᱟ᱾ ᱛᱚᱵᱮ ᱠᱷᱟᱱ ᱚᱱᱟᱨᱮ ᱱᱚᱝᱠᱟᱜ ᱠᱟᱱᱟ, ᱩᱱᱠᱩ ᱜᱟᱹᱰᱤ ᱪᱟᱞᱟᱣ ᱠᱚ, ᱩᱱᱠᱩ ᱫᱚ ᱟᱠᱚᱣᱟᱜ ᱯᱚᱭᱥᱟ ᱨᱮᱭᱟᱜ ᱞᱟᱞᱚᱪ ᱛᱮ ᱩᱱᱠᱩ ᱫᱚ ᱚᱱᱟ ᱡᱟᱭᱜᱟ ᱨᱮ ᱵᱟᱨ ᱦᱚᱲᱟᱜ ᱡᱟᱭᱜᱟ ᱨᱮ ᱯᱩᱱ ᱦᱚᱲ ᱠᱚ ᱮᱰᱡᱟᱥᱴ ᱮᱫ ᱠᱚᱣᱟ᱾ ᱟᱨ ᱱᱚᱝᱠᱟ ᱞᱮᱠᱟᱛᱮ ᱩᱱᱠᱩ ᱟᱹᱰᱤ ᱫᱤᱠᱠᱟᱹᱛ ᱥᱮ ᱩᱱᱠᱩ ᱫᱮᱡᱚᱜ ᱵᱟᱞᱟ ᱦᱚᱸᱠᱚ ᱢᱚᱡᱽᱵᱩᱨᱚᱜ ᱠᱟᱱᱟ ᱡᱮ ᱮᱴᱟᱜ ᱜᱟᱹᱰᱤ ᱚᱠᱟ ᱚᱱᱠᱟ ᱵᱟᱝ ᱛᱟᱦᱮᱸ ᱜᱚᱫᱚᱜ ᱠᱟᱱᱟ᱾ ᱟᱫᱚ ᱚᱱᱟ ᱥᱛᱷᱤᱛᱤ ᱨᱮ ᱟᱨ ᱪᱟᱞᱟᱜ ᱟᱹᱰᱤ ᱡᱟᱹᱨᱩᱲ ᱜᱮᱭᱟ᱾ ᱟᱫᱚ ᱱᱚᱣᱟ ᱥᱛᱷᱤᱛᱤ ᱨᱮ ᱩᱱᱠᱩ ᱱᱚᱣᱟ ᱠᱚᱫᱚᱢ ᱠᱚ ᱩᱴᱷᱟᱹᱣ ᱮᱫᱟ ᱟᱨ ᱱᱚᱣᱟ ᱚᱠᱟ ᱫᱚ ᱢᱚᱡᱽᱵᱩᱨᱤ ᱩᱱᱠᱩ, ᱟᱨ ᱱᱚᱣᱟ ᱢᱚᱡᱽᱵᱩᱨᱤ ᱨᱮᱭᱟᱜ ᱯᱷᱟᱭᱫᱟ ᱦᱚᱸ ᱩᱱᱠᱩ ᱠᱚ ᱩᱴᱷᱟᱹᱣᱮᱫ ᱠᱟᱱᱟ᱾ ᱟᱨ ᱱᱚᱝᱠᱟ ᱞᱮᱠᱟᱛᱮ ᱟᱹᱰᱤ ᱩᱛᱟᱹᱨ ᱜᱟᱹᱞᱛᱤ ᱥᱮ ᱢᱩᱥᱠᱤᱞᱟᱜ ᱦᱚᱸ ᱦᱩᱭ ᱞᱮᱜᱟᱣ ᱟᱠᱟᱱᱟ᱾ ᱟᱫᱚ ᱱᱚᱣᱟ ᱠᱚ ᱧᱮᱞ ᱠᱟᱛᱮᱫ ᱜᱮ ᱱᱚᱣᱟ ᱠᱚ ᱠᱚᱫᱚᱢ ᱥᱮ ᱱᱚᱝᱠᱟ ᱦᱩᱭᱩᱜᱚᱜ ᱠᱟᱱᱟ᱾ ᱛᱚᱵᱮ ᱠᱷᱟᱱ ᱱᱚᱣᱟ ᱠᱚ ᱵᱟᱨᱮᱛᱮ ᱟᱯᱮ ᱥᱟᱱᱟᱢ ᱫᱤᱥᱚᱢ ᱦᱚᱲ ᱠᱚ, ᱱᱩᱠᱩ ᱚᱠᱟ ᱮᱵᱷᱮᱱ ᱟᱠᱷᱲᱟ ᱡᱟᱜᱽᱣᱟᱨ ᱵᱟᱹᱭᱥᱤ ᱨᱮᱱ ᱱᱩᱠᱩ ᱠᱚᱲᱟ ᱱᱚᱣᱟ ᱚᱠᱟ ᱠᱚᱫᱚᱢ ᱠᱚ ᱩᱴᱷᱟᱹᱣ ᱟᱠᱟᱫ, ᱚᱠᱟ ᱫᱚ ᱱᱚᱜᱼᱚᱭ ᱜᱚᱜᱚ ᱦᱚᱲ ᱚᱱᱟ ᱰᱨᱟᱭᱵᱷᱟᱨ ᱥᱮ ᱪᱟᱹᱞᱩᱭᱤᱡᱟᱜ ᱥᱤᱴ ᱨᱮ ᱚᱸᱰᱮ ᱫᱩᱲᱩᱵᱚᱜ, ᱩᱱᱤ ᱴᱷᱮᱡ ᱫᱩᱲᱩᱵᱚᱜ ᱮᱠᱟᱞ ᱱᱚᱣᱟ ᱠᱚ ᱢᱟᱱᱟᱭᱮᱫ ᱠᱚ, ᱱᱚᱣᱟ ᱠᱚ ᱵᱟᱠᱷᱨᱟ ᱛᱮ ᱟᱯᱮᱭᱟᱜ ᱪᱮᱫ ᱠᱚ ᱨᱟᱭ ᱠᱟᱱ ᱛᱟᱯᱮᱭᱟ, ᱱᱚᱣᱟ ᱟᱯᱮ ᱠᱚᱢᱮᱱᱴ ᱵᱚᱠᱥ ᱨᱮᱯᱮ ᱮᱢᱟ᱾ ᱟᱨ ᱥᱮ ᱱᱩᱠᱩ ᱟᱵᱚᱨᱮᱱ ᱜᱚᱜᱚᱭ ᱛᱟᱠᱚ ᱚᱠᱟ ᱞᱮᱠᱟ ᱱᱟᱯᱟᱭ ᱛᱮ ᱥᱩᱨᱚᱠᱪᱷᱤᱛ ᱛᱮᱠᱚ ᱛᱟᱦᱮᱱ ᱛᱟᱵᱚᱱᱟ, ᱥᱮ ᱟᱵᱚᱣᱟᱜ ᱱᱚᱣᱟ ᱥᱚᱢᱟᱡᱽ ᱚᱠᱟ ᱞᱮᱠᱟ ᱨᱤᱞᱟᱹᱢᱟᱞᱟ ᱱᱟᱯᱟᱭᱚᱜ ᱛᱟᱵᱚᱱᱟ, ᱡᱩᱛᱩᱜ ᱛᱟᱵᱚᱱᱟ, ᱱᱚᱣᱟ ᱠᱚ ᱵᱟᱠᱷᱨᱟ ᱛᱮ ᱟᱯᱮᱭᱟᱜ ᱨᱟᱭ ᱱᱚᱣᱟ ᱠᱚᱢᱮᱱᱴ ᱵᱚᱠᱥ ᱨᱮ ᱮᱢ ᱛᱟᱵᱚᱱ ᱯᱮ᱾ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱮᱜᱼᱮ ᱱᱤᱭᱟᱹ ᱠᱚ ᱵᱟᱠᱷᱨᱟ ᱛᱮᱜᱮ ᱛᱟᱦᱮᱸ ᱠᱟᱱᱟ᱾ ᱱᱚᱣᱟ ᱜᱮ ᱟᱯᱮᱧ ᱞᱟᱹᱭᱟᱫ ᱯᱮᱭᱟᱧ, ᱵᱟᱰᱟᱭ ᱦᱚᱪᱚ ᱠᱮᱫ ᱯᱮᱭᱟ, ᱱᱚᱣᱟ ᱟᱯᱮ ᱯᱮ ᱟᱸᱡᱚᱢ ᱠᱮᱫᱟ᱾ ᱟᱨ ᱱᱚᱣᱟ ᱵᱟᱠᱷᱨᱟ ᱛᱮ ᱚᱱᱮ ᱟᱯᱮ ᱢᱮᱱ ᱠᱮᱜ ᱟᱹᱧ, ᱟᱯᱮᱭᱟᱜ ᱨᱟᱭ ᱮᱢ ᱛᱟᱵᱚᱱ ᱯᱮ ᱠᱚᱢᱮᱱᱴ ᱵᱚᱠᱥ ᱨᱮ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱢᱟ ᱱᱚᱣᱟ ᱵᱷᱤᱰᱤᱭᱳ ᱟᱯᱮ ᱯᱮ ᱠᱩᱥᱤᱭᱟᱫᱟ ᱮᱸᱰᱮᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨᱦᱚᱸ ᱱᱚᱝᱠᱟ ᱜᱮᱵᱚᱱ ᱧᱟᱯᱟᱢᱟ᱾ ᱢᱟ ᱛᱮᱦᱮᱧ ᱫᱚ ᱤᱱᱟᱹᱜ ᱜᱮ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾